ᱤᱭᱟᱹᱛᱮ ᱱᱮᱛᱟᱨ ᱠᱩᱲᱤ ᱟᱸᱫᱷᱟᱭᱮᱱ᱾ ᱦᱤᱨᱚᱢ ᱪᱮᱛᱟᱱ ᱦᱮᱨᱮᱞ ᱨᱮ ᱱᱮᱛᱟᱨ ᱠᱩᱲᱤ ᱪᱷᱟᱸᱫᱟᱭᱮᱱ᱾ ᱦᱚᱭ ᱜᱟᱹᱰᱤ ᱫᱷᱩᱸᱜᱤᱭᱟᱹᱛᱮ ᱱᱮᱛᱟᱨ ᱠᱩᱲᱤ ᱟᱸᱫᱷᱟᱭᱮᱱ᱾ ᱦᱤᱨᱚᱢ ᱪᱮᱛᱟᱱ ᱦᱮᱨᱮᱞ ᱨᱮ ᱱᱮᱛᱟᱨ ᱠᱩᱲᱤ ᱪᱷᱟᱸᱫᱟᱭᱮᱱ᱾ ᱮᱱᱟ ᱮᱱᱟ ᱮ ᱰᱟᱺᱜᱩᱣᱟᱹ ᱠᱩᱲᱤ, ᱧᱮᱧᱮᱞ ᱢᱮᱫ ᱛᱮᱜᱮ ᱱᱟᱢ ᱵᱚᱞᱚᱭᱮᱱᱟ᱾ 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 ᱧᱮᱞ ᱢᱮᱥᱮ ᱱᱚᱛᱮ, ᱱᱩᱭ ᱦᱮᱨᱮᱞᱮ ᱪᱤᱠᱟᱹᱜ ᱠᱟᱱᱟ? ᱪᱤᱠᱟᱹᱜ ᱠᱟᱱᱟ? ᱧᱮᱞ ᱢᱮᱥᱮ ᱚᱸᱰᱮ ᱪᱤᱠᱟᱹᱜ ᱠᱟᱱᱟ ᱦᱮᱡ ᱟᱠᱟᱱ ᱛᱮ᱾ ᱮ ᱢᱟᱹᱭ, ᱟᱹᱵᱤᱱ ᱫᱚ ᱦᱚᱲ ᱛᱮᱵᱤᱱ ᱨᱚᱲᱮᱫᱼᱟ, ᱟᱹᱵᱤᱱ ᱫᱚᱵᱤᱱ ᱦᱚᱲ ᱠᱟᱱᱟ ᱥᱮ ᱪᱮᱫ? ᱟᱫᱚ ᱪᱤᱞᱤ ᱞᱮᱠᱟᱢ ᱧᱮᱞᱮᱫ ᱞᱤᱧᱟ? ᱟᱫᱚ ᱪᱮᱫᱟᱜ ᱵᱤᱱ ᱨᱟᱹᱜᱤᱜ ᱠᱟᱱᱟ? ᱵᱟᱹᱞᱤᱧ ᱨᱟᱹᱜᱤᱜᱼᱟ ᱟᱫᱚ᱾ ᱟᱫᱚ ᱤᱧ ᱫᱚ ᱪᱮᱫ ᱵᱟᱰᱟᱭ ᱠᱟᱛᱮ ᱤᱧ ᱚᱱᱠᱟᱭᱮᱫᱼᱟ? ᱰᱟᱭᱵᱷᱚᱨ ᱜᱮ ᱚᱱᱠᱟᱭ ᱪᱟᱹᱞᱩᱭᱮᱫ ᱫᱚ, ᱴᱟᱴᱠᱟ ᱜᱮ ᱵᱨᱮᱠᱮᱜᱼᱟᱭ᱾ ᱪᱮᱫ ᱤᱧ ᱪᱤᱠᱟᱹᱭᱟ ᱢᱟᱥᱮ? ᱚᱱᱟ ᱠᱷᱟᱹᱛᱤᱨ ᱤᱧ ᱟᱹᱵᱤᱱ ᱴᱷᱮᱱ ᱛᱟᱹᱠᱤᱡ ᱵᱟᱠᱷᱨᱟᱧ ᱵᱟᱫᱽᱫᱷᱚᱜ ᱠᱟᱱᱟ᱾ ᱱᱚᱝᱠᱟᱛᱮ ᱦᱮᱡ ᱟᱠᱟᱱ ᱛᱮ ᱵᱟᱢ ᱧᱮᱞᱮ ᱠᱟᱱᱟ? ᱥᱟᱹᱨᱤ ᱠᱟᱛᱷᱟᱧ ᱞᱟᱹᱭᱮᱫᱼᱟ, ᱪᱮᱫᱟᱜ ᱵᱟᱹᱵᱤᱱ ᱯᱟᱹᱛᱭᱟᱹᱜ ᱠᱟᱱᱟ? ᱵᱩᱡᱷᱟᱹᱣ ᱵᱤᱱ, ᱪᱮᱫᱟᱜ ᱵᱟᱹᱵᱤᱱ ᱯᱟᱹᱛᱭᱟᱹᱜ ᱠᱟᱱᱟ ᱢᱟᱥᱮ? ᱵᱟᱹᱧ ᱧᱩ ᱠᱟᱜᱼᱟ, ᱧᱩ ᱠᱟᱛᱮ ᱫᱚ ᱵᱟᱹᱧ ᱫᱮᱡ ᱟᱠᱟᱱᱟ᱾ ᱱᱚᱸᱰᱮ ᱵᱷᱤᱲ ᱜᱮᱭᱟ ᱥᱮ, ᱦᱤᱡᱩᱜ ᱵᱟᱠᱷᱨᱟ ᱠᱟᱹᱴᱤᱡ ᱤᱧ ᱮᱴᱠᱮᱴᱚᱬᱮ ᱧᱚᱜ ᱮᱱᱟ᱾ ᱟᱫᱚ ᱴᱟᱴᱠᱟ ᱜᱮ ᱥᱤᱴ ᱵᱟᱹᱧ ᱧᱮᱞ ᱞᱮᱜᱼᱟ, ᱚᱱᱟ ᱠᱷᱟᱹᱛᱤᱨ ᱫᱮᱡᱚᱜ ᱫᱮᱡᱚᱜ ᱛᱮᱜᱮ ᱚᱱᱠᱟᱧ ᱠᱟᱹᱴᱤᱡ ᱤᱧ ᱛᱟᱹᱠᱤᱡ ᱜᱚᱫ ᱠᱮᱫ ᱵᱤᱱᱟ᱾ ᱟᱢ ᱛᱮᱜᱮ ᱱᱚᱰᱮᱢ ᱴᱷᱮᱞᱟ ᱴᱷᱤᱞᱤᱜ ᱠᱟᱱᱟ᱾ ᱟᱪᱪᱷᱟ ᱢᱟᱹᱭ, ᱤᱠᱟᱹ ᱠᱟᱹᱧ ᱵᱤᱱ, ᱚᱱᱟ ᱠᱚᱫᱚ ᱵᱟᱫ ᱠᱟᱜ ᱵᱤᱱ ᱥᱮ᱾ ᱟᱪᱪᱷᱟ, ᱚᱠᱟ ᱛᱮᱵᱤᱱ ᱪᱟᱞᱟᱜ ᱠᱟᱱᱟ ᱟᱹᱵᱤᱱ ᱫᱚ? ᱡᱟᱦᱟᱸ ᱨᱮᱜᱮ ᱵᱟᱹᱞᱤᱧ ᱪᱟᱞᱟᱜᱼᱟ, ᱟᱢ ᱫᱚ ᱪᱮᱫ ᱞᱤᱧ ᱞᱟᱹᱭ ᱟᱢᱟ? ᱭᱟ, ᱱᱩᱠᱤᱱ ᱢᱟ ᱵᱟᱹᱠᱤᱱ ᱞᱟᱹᱭᱮᱫ ᱫᱚ᱾ ᱞᱟᱹᱭ ᱜᱚᱫ ᱵᱤᱱ ᱥᱮ, ᱚᱠᱟ ᱨᱮᱵᱤᱱ ᱪᱟᱞᱟᱜ ᱠᱟᱱᱟ? ᱟᱢᱟᱜ ᱡᱟᱦᱟᱱᱟᱜ ᱞᱟᱹᱠᱛᱤ ᱯᱟᱲᱟᱣ ᱟᱠᱟᱱ ᱛᱟᱢᱟ ᱥᱮ ᱪᱮᱫ? ᱟᱹᱞᱤᱧ ᱡᱟᱦᱟᱸ ᱨᱮᱜᱮ ᱵᱟᱹᱞᱤᱧ ᱪᱟᱞᱟᱜᱼᱟ᱾ ᱭᱟ, ᱱᱩᱠᱤᱱ ᱢᱟ ᱵᱟᱹᱠᱤᱱ ᱞᱟᱹᱭᱮᱫ ᱜᱮ ᱫᱚ᱾ ᱞᱟᱹᱭ ᱜᱚᱫ ᱵᱤᱱ ᱥᱮ, ᱚᱠᱟ ᱨᱮᱵᱤᱱ ᱪᱟᱞᱟᱜ ᱠᱟᱱᱟ? ᱠᱳᱞᱠᱟᱛᱟ ᱞᱤᱧ ᱪᱟᱞᱟᱜ ᱠᱟᱱᱟ᱾ ᱳᱦᱳ, ᱠᱳᱞᱠᱟᱛᱟ ᱵᱤᱱ ᱪᱟᱞᱟᱜ ᱠᱟᱱᱟ? ᱭᱟ, ᱤᱧ ᱦᱚᱸ ᱠᱳᱞᱠᱟᱛᱟ ᱜᱤᱧ ᱪᱟᱞᱟᱜ ᱠᱟᱱ ᱫᱚ᱾ ᱟᱪᱪᱷᱟ, ᱚᱠᱟ ᱠᱷᱚᱡ ᱵᱤᱱ ᱦᱤᱡᱩᱜ ᱠᱟᱱᱟ? ᱵᱟᱹᱨᱤᱯᱟᱫᱟ ᱠᱷᱚᱱᱟᱜ ᱞᱤᱧ ᱦᱤᱡᱩᱜ ᱠᱟᱱᱟ᱾ ᱳᱦᱳ ᱦᱳ᱾ ᱟᱪᱪᱷᱟ, ᱠᱳᱞᱠᱟᱛᱟ ᱫᱚ ᱪᱮᱫ ᱠᱷᱟᱹᱛᱤᱨ ᱵᱤᱱ ᱥᱮᱱᱚᱜ ᱠᱟᱱᱟ? ᱪᱟᱹᱠᱨᱤ ᱞᱤᱧ ᱧᱟᱢ ᱠᱟᱜᱼᱟ, ᱪᱟᱹᱠᱨᱤ᱾ ᱵᱟᱯᱟᱨᱮ, ᱭᱟ, ᱱᱩᱠᱤᱱ ᱫᱚ ᱭᱟ ᱪᱟᱹᱠᱨᱤ ᱠᱩᱲᱤ ᱠᱟᱱᱟ ᱠᱤᱱ ᱭᱟ᱾ ᱥᱟᱞᱟ, ᱱᱩᱠᱤᱱ ᱡᱩᱫᱤᱧ ᱯᱚᱴᱟᱣ ᱠᱟᱛᱮ ᱤᱧ ᱵᱟᱯᱞᱟᱜᱼᱟ, ᱛᱚᱵᱮ ᱫᱚ ᱟᱹᱰᱤ ᱥᱩᱠ ᱨᱤᱧ ᱛᱟᱦᱮᱱᱟ᱾ ᱱᱤᱦᱟᱹᱛᱤ ᱦᱟᱯᱮ, ᱱᱩᱠᱤᱱ ᱫᱚ ᱵᱮᱥ ᱴᱷᱤᱠᱤᱧ ᱠᱟᱛᱷᱟ ᱠᱤᱱᱟ᱾ ᱡᱟᱦᱟᱸ ᱪᱮᱫ ᱠᱚᱫᱚ ᱮᱠᱞᱟ ᱜᱮᱢ ᱩᱭᱦᱟᱹᱨᱮᱜᱼᱟ? ᱵᱟᱝᱟ, ᱵᱟᱝᱟ, ᱚᱱᱠᱟ ᱫᱚ ᱪᱮᱫ ᱦᱚᱸ ᱵᱟᱹᱧ ᱩᱭᱦᱟᱹᱨᱚᱜ ᱠᱟᱱᱟ᱾ ᱪᱮᱫ ᱦᱚᱸ ᱚᱱᱠᱟ ᱫᱚ ᱵᱟᱹᱧ ᱩᱭᱦᱟᱹᱨᱚᱜ ᱠᱟᱱᱟ᱾ ᱠᱳᱞᱠᱟᱛᱟ ᱥᱮᱴᱮᱨ ᱮᱱᱟ ᱥᱮ ᱪᱮᱫ? ᱧᱮᱞ ᱢᱮᱥᱮ, ᱥᱮᱴᱮᱨ ᱮᱱᱟ ᱥᱮ ᱪᱮᱫ? ᱵᱟᱝᱟ, ᱟᱹᱣᱨᱤ ᱥᱮᱴᱮᱨᱚᱜᱼᱟ᱾ ᱱᱚᱣᱟ ᱫᱚ ᱮᱴᱟᱜ ᱡᱟᱭᱜᱟ ᱠᱟᱱᱟ᱾ ᱠᱳᱞᱠᱟᱛᱟ ᱫᱚ ᱟᱨᱦᱚᱸ ᱥᱟᱺᱜᱤᱧ ᱜᱮᱭᱟ᱾ ᱟᱫᱚ ᱵᱟᱝ ᱥᱮᱴᱮᱨ ᱠᱟᱱᱟ? ᱵᱟᱝᱟ, ᱵᱟᱝᱟ, ᱟᱹᱣᱨᱤ ᱜᱮ ᱥᱮᱴᱮᱨᱚᱜᱼᱟ᱾ ᱩᱱ ᱞᱚᱜᱚᱱ ᱫᱚ ᱚᱠᱟᱨᱮ ᱦᱟᱸᱜ ᱥᱮᱴᱮᱨᱚᱜᱼᱟ? ᱥᱮᱴᱮᱨᱚᱜ ᱞᱮᱠᱷᱟᱱ ᱦᱟᱸᱜ ᱵᱟᱹᱵᱤᱱ ᱴᱷᱤᱠᱟᱹ ᱫᱟᱲᱮᱭᱟᱜ ᱛᱮ, ᱤᱧ ᱦᱚᱸ ᱚᱸᱰᱮ ᱜᱤᱧ ᱥᱮᱱᱚᱜ ᱠᱟᱱᱟ᱾ ᱮᱲᱮᱭᱮᱫ ᱞᱤᱧᱟᱢ ᱪᱮᱛᱟ? ᱯᱟᱹᱛᱭᱟᱹᱜ ᱵᱤᱱ, ᱵᱟᱹᱧ ᱮᱲᱮᱭᱮᱫ ᱵᱤᱱᱟ᱾ ᱟᱪᱪᱷᱟ ᱢᱟᱹᱭ, ᱥᱟᱹᱨᱤᱜᱮ ᱪᱟᱹᱠᱨᱤ ᱵᱤᱱ ᱧᱟᱢ ᱠᱟᱜᱼᱟ? ᱦᱳᱭ ᱞᱤᱧ ᱧᱟᱢ ᱠᱟᱜᱼᱟ᱾ ᱟᱪᱪᱷᱟ ᱢᱟᱹᱭ, ᱟᱞᱮ ᱠᱚ ᱵᱟᱠᱷᱨᱟ ᱚᱸᱰᱮ ᱪᱟᱹᱠᱨᱤ ᱦᱮᱱᱟᱜᱼᱟ ᱥᱮ ᱵᱟᱝᱟ? ᱟᱞᱮ ᱞᱮ ᱪᱟᱹᱠᱨᱤ ᱫᱟᱲᱮᱭᱟᱜᱼᱟ ᱥᱮ ᱵᱟᱝᱟ? ᱦᱚᱸ, ᱪᱮᱫᱟᱜ ᱵᱟᱝᱟ? ᱦᱳᱭ, ᱠᱩᱲᱤ ᱜᱩᱯᱤ ᱫᱚᱵᱤᱱ ᱜᱟᱱᱚᱜ ᱜᱮᱭᱟ᱾ ᱠᱩᱲᱤ ᱜᱩᱯᱤ? ᱴᱷᱮᱸᱜᱟ ᱥᱟᱵ ᱠᱟᱛᱮᱫ ᱠᱩᱲᱤ ᱜᱩᱯᱤ ᱵᱟᱝ? ᱦᱳᱭ᱾ ᱦᱳᱭ, ᱟᱫᱚ ᱟᱢ ᱫᱚ ᱪᱮᱫ ᱟᱛᱮ ᱜᱩᱯᱤ ᱥᱟᱱᱟᱭᱮᱫ ᱢᱮᱭᱟ? ᱦᱳᱭ, ᱚᱱᱠᱟ ᱜᱮ ᱤᱧᱤᱧ ᱞᱟᱹᱭᱮᱫᱼᱟ ᱯᱟᱞᱮ, ᱟᱨ ᱚᱠᱟ ᱞᱮᱠᱟ ᱵᱤᱱ ᱵᱟᱱᱟ ᱦᱚᱲ ᱫᱚ ᱚᱸᱰᱮ ᱜᱮᱵᱤᱱ ᱥᱮᱱᱚᱜ ᱠᱟᱱᱟ? ᱦᱮᱸ, ᱚᱸᱰᱮ ᱜᱮᱞᱤᱧ ᱪᱟᱞᱟᱜᱼᱟ᱾ ᱚᱸᱰᱮ ᱜᱮᱞᱤᱧ ᱪᱟᱞᱟᱜᱼᱟ᱾ ᱟᱪᱪᱷᱟ ᱢᱟᱹᱭ, ᱟᱫᱚ ᱵᱚᱱ ᱧᱮᱯᱮᱞᱚᱜᱼᱟ ᱥᱮ ᱵᱟᱝᱟ? ᱢᱳᱵᱟᱭᱤᱞ ᱱᱚᱢᱵᱚᱨ ᱠᱚᱵᱤᱱ ᱤᱢᱟᱹᱧ ᱠᱷᱟᱱ ᱵᱷᱟᱹᱜᱤ ᱠᱚᱜᱼᱟ ᱦᱩᱛᱠᱟᱹᱢ᱾ ᱟᱹᱞᱤᱧᱟᱜ ᱢᱳᱵᱟᱭᱤᱞ ᱱᱚᱢᱵᱚᱨ ᱫᱚ ᱵᱟᱝ, ᱟᱹᱵᱤᱱᱟᱜ ᱱᱚᱢᱵᱚᱨ᱾ ᱦᱳᱭ, ᱟᱹᱵᱤᱱ ᱜᱮ ᱮᱢᱚᱜ ᱵᱤᱱ᱾ ᱤᱧᱟᱹᱜ ᱜᱮᱵᱤᱱ ᱦᱟᱛᱟᱣᱟ? ᱟᱹᱞᱤᱧ ᱜᱮ ᱦᱟᱸᱜ ᱡᱟᱦᱟᱸᱭᱟᱜ ᱢᱳᱵᱟᱭᱤᱞ ᱠᱚᱞᱤᱧ ᱧᱟᱢ ᱞᱮᱠᱷᱟᱱ ᱞᱤᱧ ᱯᱷᱳᱱ ᱟᱹᱵᱤᱱ ᱦᱟᱸᱜ᱾ ᱚᱸᱰᱮ ᱫᱚ ᱢᱳᱵᱟᱭᱤᱞ ᱠᱚ ᱵᱟᱠᱚ ᱥᱟᱵ ᱦᱚᱪᱚᱣᱟᱜᱼᱟ᱾ ᱵᱟᱠᱚ ᱥᱟᱵ ᱦᱚᱪᱚᱣᱟᱜᱼᱟ? ᱵᱟᱝ ᱜᱮ᱾ ᱭᱟ, ᱥᱟᱹᱨᱤ ᱜᱮᱠᱤᱱ ᱯᱷᱳᱱᱟ ᱥᱮ ᱠᱤᱱ ᱮᱲᱮᱧ ᱠᱟᱱᱟ? ᱟᱪᱪᱷᱟ, ᱴᱷᱤᱠ ᱜᱮᱭᱟ, ᱢᱟ ᱛᱚᱵᱮ ᱱᱚᱢᱵᱚᱨ ᱚᱞ ᱵᱤᱱ ᱢᱟ᱾ ᱢᱟ ᱞᱟᱹᱭ ᱵᱤᱱ᱾ ᱵᱟᱝᱟ, ᱞᱟᱹᱭ ᱵᱤᱱ ᱥᱮ, ᱩᱭᱦᱟᱹᱨ ᱫᱚᱦᱚᱭ ᱫᱟᱞᱤᱧ ᱦᱟᱸᱜ᱾ ᱩᱭᱦᱟᱹᱨ ᱫᱚᱦᱚᱭᱟᱵᱤᱱ? ᱟᱪᱪᱷᱟ, ᱢᱳᱵᱟᱭᱤᱞ ᱱᱚᱢᱵᱚᱨ ᱠᱚ ᱤᱫᱤ ᱠᱟᱛᱮ ᱵᱤᱱ ᱯᱷᱳᱱᱟ ᱛᱚ? ᱦᱚᱸ, ᱱᱤᱦᱟᱹᱛ ᱞᱤᱧ ᱯᱷᱳᱱᱟ ᱦᱟᱸᱜ᱾ ᱦᱳᱭ, ᱱᱤᱦᱟᱹᱛᱤ ᱯᱷᱳᱱ ᱵᱤᱱ ᱦᱟᱸᱜ᱾ কি দাদা, এটা কে স্টপেজ? বলুন দাদা। এটা কে স্টেশন দাদা? এটা কে স্টপেজ? Railway stoppage. Railway stoppage. দাদা, কে স্টপেজ? দাদা, কে স্টপেজ? কে স্টপেজ আমরা বলতে পারবো না। বলতে পারে না, ভুল হয়েছে, বলতে পারবে না। আমরা এমনি নামছি। এমনি নামছি। হ্যাঁ, বড় দাদা। ᱦᱚᱸ, ᱵᱚᱲᱚ ᱫᱟᱫᱟ᱾ ᱡᱟᱦᱟᱸ ᱨᱮᱜᱮ ᱱᱟᱢᱵᱟᱨ᱾ ᱡᱟᱦᱟᱸ ᱨᱮᱜᱮ ᱱᱟᱢᱵᱟᱨ᱾ ᱡᱟᱦᱟᱸ ᱨᱮᱜᱮ ᱱᱟᱢᱵᱟᱨ᱾ ᱭᱟ, ᱱᱚᱣᱟ ᱫᱚ ᱚᱠᱟ ᱞᱮᱠᱟᱱ ᱥᱴᱚᱯᱮᱡᱽ? ᱭᱟ, ᱚᱠᱚᱭ ᱦᱚᱸ ᱵᱟᱠᱚ ᱞᱟᱹᱭᱮᱫ ᱫᱚ ᱚᱠᱟ ᱥᱴᱚᱯᱮᱡᱽ ᱥᱮᱴᱮᱨ ᱮᱱᱟ᱾ ᱮ ᱫᱤ, ᱮ ᱫᱤ, ᱧᱮᱞᱮ ᱢᱮᱥᱮ, ᱪᱤᱠᱟᱹᱜ ᱠᱟᱱᱟᱭ?